ᱨᱮᱸᱜᱮᱡ ᱚᱲᱟᱜ ᱨᱮᱱ ᱠᱚᱲᱟ ᱟᱨ ᱠᱤᱥᱟᱹᱬ ᱚᱲᱟᱜ ᱨᱮᱱ ᱠᱩᱲᱤᱭᱟᱜ ᱞᱟᱵᱷ ᱥᱴᱳᱨᱤ ᱵᱚᱱ ᱟᱸᱡᱚᱢᱟ᱾ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱵᱟᱝᱠᱷᱟᱱ ᱪᱮᱫ ᱦᱚᱸ ᱵᱟᱯᱮ ᱵᱩᱡᱽ ᱫᱟᱲᱮᱭᱟᱜᱼᱟ᱾ ᱫᱮᱞᱟ ᱛᱚᱵᱮ ᱵᱚᱱ ᱮᱦᱚᱵ ᱞᱮᱜᱮ᱾ ᱜᱟᱯᱟ ᱟᱹᱭᱩᱵ ᱵᱮᱨ ᱜᱷᱟᱹᱲᱤᱡ ᱤᱧ ᱟᱞᱮ ᱢᱳᱲ ᱨᱤᱧ ᱛᱟᱺᱜᱤ ᱠᱟᱢᱟ᱾ ᱟᱪᱪᱷᱟ, ᱴᱷᱤᱠ ᱜᱮᱭᱟ᱾ ᱡᱟᱦᱟᱸ ᱟᱝᱨᱚᱵ ᱤᱧ ᱮᱢᱟᱜ ᱢᱮ ᱛᱟᱦᱮᱱᱟ, ᱚᱱᱟ ᱟᱝᱨᱚᱵ ᱦᱚᱨᱚᱜ ᱠᱟᱛᱮᱢ ᱦᱤᱡᱩᱜᱼᱟ ᱠᱤᱱᱛᱩ᱾ ᱦᱮᱸ ᱛᱚ᱾ ᱟᱨ ᱟᱸᱡᱚᱢ ᱢᱮ᱾ ᱦᱮᱸ, ᱞᱟᱹᱭ ᱢᱮ᱾ ᱚᱴᱳ ᱛᱮᱢ ᱦᱤᱡᱩᱜᱼᱟ ᱠᱤᱱᱛᱩ᱾ ᱦᱮᱸ ᱛᱚ, ᱟᱪᱪᱷᱟ, ᱴᱷᱤᱠ ᱜᱮᱭᱟ᱾ ᱱᱤᱛᱚᱜ ᱫᱚᱧ ᱫᱚᱦᱚᱭᱮᱫᱟ᱾ ᱟᱨ ᱟᱸᱡᱚᱢ ᱢᱮ, ᱤᱧ ᱦᱟᱸᱜ ᱧᱤᱫᱟᱹᱧ ᱯᱷᱳᱱ ᱢᱟ, ᱠᱚᱥᱴᱚ ᱠᱟᱛᱮ ᱯᱷᱳᱱᱮᱢ ᱨᱤᱥᱤᱵᱷᱟ ᱯᱞᱤᱡᱽ᱾ ᱦᱮᱸ ᱛᱚ, ᱴᱷᱤᱠ ᱜᱮᱭᱟ᱾ ᱯᱷᱳᱱ ᱫᱚᱦᱚ ᱠᱟᱛᱮ ᱪᱮᱭᱟᱨ ᱨᱮᱧ ᱫᱩᱲᱩᱵ ᱠᱟᱱᱟ᱾ ᱟᱨ ᱨᱮᱸᱜᱮᱡ ᱦᱚᱸ ᱫᱚᱢᱮ ᱨᱮᱸᱜᱮᱡ ᱠᱟᱱᱟ᱾ ᱥᱩᱨ ᱨᱮ ᱡᱟᱦᱟᱱᱟᱜ ᱵᱟᱝ ᱧᱟᱢ ᱠᱷᱟᱹᱛᱤᱨ ᱫᱟᱜ ᱵᱳᱛᱚᱞ ᱜᱮ ᱛᱟᱦᱮᱸ ᱞᱮᱱᱟ᱾ ᱫᱟᱜ ᱧᱩ ᱠᱟᱛᱮ ᱜᱮ ᱱᱤᱛᱚᱜ ᱫᱚ ᱨᱮᱸᱜᱮᱡ ᱤᱧ ᱢᱮᱴᱟᱣ ᱦᱟᱛᱟᱲᱟ᱾ ᱩᱱᱤᱭᱟᱜ ᱠᱟᱛᱷᱟ ᱞᱮᱠᱟᱛᱮᱧ ᱥᱟᱹᱛ ᱮᱱᱟ᱾ ᱩᱱᱤ ᱮᱢ ᱟᱝᱨᱚᱵ ᱤᱧ ᱦᱚᱨᱚᱜ ᱠᱮᱫᱟ ᱟᱨᱤᱧ ᱩᱰᱩᱠᱚᱜ ᱞᱟᱹᱜᱤᱫ᱾ ᱥᱮ ᱛᱚᱠᱷᱚᱱ ᱤᱧᱟᱹᱜ ᱯᱚᱠᱮᱴ ᱨᱮᱧ ᱧᱮᱞ ᱮᱫᱟ, ᱢᱮᱱᱟᱜ ᱠᱟᱫᱟ 50 ᱴᱟᱠᱟ ᱱᱳᱴ, ᱢᱤᱫᱴᱟᱝ 20 ᱴᱟᱠᱟ ᱱᱳᱴ ᱟᱨ ᱢᱤᱫᱴᱮᱱ 5 ᱴᱟᱠᱟ ᱠᱚᱭᱮᱱ᱾ ᱚᱸᱰᱮ ᱪᱟᱞᱟᱣ ᱛᱮ ᱵᱷᱟᱲᱟ ᱞᱟᱜᱟᱜᱼᱟ 40 ᱴᱟᱠᱟ, ᱯᱚᱠᱮᱴ ᱨᱮ ᱛᱟᱦᱮᱱᱟ 35 ᱴᱟᱠᱟ᱾ ᱤᱧᱤᱧ ᱢᱮᱱᱫᱟ 35 ᱴᱟᱠᱟ ᱛᱮᱫᱚ ᱟᱹᱭᱩᱵ ᱤᱧ ᱡᱚᱢᱟ, ᱚᱱᱟ ᱞᱟᱹᱜᱤᱫ ᱤᱧ ᱫᱚᱦᱚ ᱠᱟᱫᱟ᱾ ᱡᱟᱦᱟᱸ ᱴᱷᱮᱱ ᱫᱮᱠᱷᱟ ᱨᱮᱱᱟᱜ ᱠᱟᱛᱷᱟ ᱠᱟᱱᱟ, ᱚᱸᱰᱮ ᱪᱟᱞᱟᱣ ᱠᱟᱛᱮ ᱤᱧ ᱧᱮᱞᱮ ᱠᱟᱱᱟ, ᱤᱧ ᱨᱮᱱ ᱫᱩᱞᱟᱹᱲᱤᱭᱟᱹ ᱥᱟᱶᱛᱮ ᱟᱨ ᱢᱤᱫᱴᱮᱱ ᱜᱟᱛᱮ ᱦᱮᱱᱟᱭᱟ᱾ ᱩᱱᱤ ᱤᱧ ᱧᱮᱞ ᱛᱮᱭ ᱢᱮᱱᱫᱟ, ᱟᱨᱮ ᱨᱚᱧᱡᱤᱛ ᱫᱟ, ᱪᱮᱫ ᱞᱮᱠᱟ ᱢᱮᱱᱟᱢᱟ? ᱦᱮᱸ, ᱤᱧ ᱫᱚ ᱵᱷᱟᱞᱤ ᱜᱮ ᱦᱤᱱᱟᱹᱧᱟ, ᱟᱨ ᱟᱢ ᱜᱮ ᱞᱟᱹᱭ ᱢᱮ᱾ ᱤᱧ ᱦᱚᱸ ᱵᱷᱟᱞᱮ ᱜᱮ ᱢᱤᱱᱟᱹᱧᱟ᱾ ᱛᱟᱨᱯᱚᱨᱮ ᱩᱱᱤ ᱠᱩᱲᱤ ᱜᱤᱫᱽᱨᱟᱹ ᱤᱧ ᱥᱟᱢᱟᱝ ᱨᱮᱜᱮᱭ ᱢᱮᱛᱟ ᱫᱮᱭᱟ, ᱮᱭ, ᱧᱮᱞ ᱢᱮ ᱱᱚᱜᱼᱚᱭ, ᱱᱚᱣᱟ ᱤᱧ ᱨᱮᱱ ᱵᱚᱭᱯᱷᱨᱮᱱᱰ ᱮ ᱜᱤᱯᱷᱴ ᱠᱟᱫᱤᱧᱟ᱾ ᱞᱟᱹᱭ ᱢᱮᱥᱮ ᱨᱚᱧᱡᱤᱛ ᱫᱟ, ᱱᱚᱣᱟ ᱪᱮᱫ ᱞᱮᱠᱟ ᱧᱮᱞᱚᱜ ᱠᱟᱱᱟ? ᱵᱷᱟᱞᱤ ᱡᱤᱱᱤᱥ ᱫᱚ ᱵᱷᱟᱞᱤ ᱜᱮᱥᱮ ᱢᱮᱱ ᱦᱩᱭᱩᱜᱼᱟ᱾ ᱩᱱᱤ ᱠᱩᱲᱤ ᱜᱤᱫᱽᱨᱟᱹ ᱜᱮ ᱟᱡ ᱨᱮᱱ ᱵᱤᱮᱯᱷ ᱦᱤᱨᱟ ᱨᱮᱱᱟᱜ ᱟᱱᱴᱤ ᱜᱤᱯᱷᱴ ᱠᱟᱫᱮᱭᱟ᱾ ᱟᱨ ᱤᱧ ᱢᱟ 1.5 ᱵᱚᱪᱷᱚᱨ, 2 ᱵᱚᱪᱷᱚᱨ ᱦᱩᱭᱩᱜ ᱠᱟᱱ ᱨᱮᱦᱚᱸ ᱤᱧ ᱪᱮᱫ ᱦᱚᱸ ᱵᱟᱹᱧ ᱮᱢ ᱠᱟᱫᱮᱭᱟ᱾ ᱩᱱᱤ ᱦᱚᱴᱟᱛ ᱤᱧᱟᱹᱜ ᱛᱤ ᱥᱟᱵ ᱠᱟᱛᱮ ᱢᱤᱛᱟᱹᱧ ᱠᱟᱱᱟ, "ᱪᱚ ᱥᱮ ᱜᱳ, ᱤᱧ ᱦᱚᱸ ᱦᱟᱛᱟᱣᱟᱹᱧ ᱢᱮ᱾" ᱤᱧ ᱩᱱᱤᱭᱟᱜ ᱠᱟᱛᱷᱟ ᱟᱸᱡᱚᱢ ᱛᱮ ᱪᱤᱱᱛᱟᱹ ᱨᱮᱧ ᱧᱩᱨ ᱮᱱᱟ, ᱪᱮᱫ ᱤᱧ ᱢᱮᱛᱟᱭᱟ, ᱪᱮᱫ ᱵᱟᱹᱧ ᱢᱮᱛᱟᱭᱟ᱾ ᱮᱭ, ᱟᱸᱡᱚᱢ ᱢᱮᱥᱮ ᱜᱳ, ᱤᱧ ᱦᱚᱸ ᱢᱤᱫᱴᱮᱱ ᱟᱱᱴᱤᱧ ᱧᱮᱞ ᱠᱟᱫᱟ, ᱚᱱᱟ ᱦᱟᱛᱟᱧ ᱢᱮᱥᱮ᱾ ᱪᱮᱫ ᱤᱧ ᱢᱮᱱᱟ, ᱪᱮᱫ ᱵᱟᱹᱧ ᱢᱮᱱᱟ, ᱵᱟᱹᱧ ᱵᱩᱡᱽ ᱫᱟᱲᱮᱭᱟᱜ ᱠᱟᱱᱟ᱾ ᱟᱨ ᱩᱱᱤ ᱮᱠᱟᱭ ᱡᱩᱫᱤᱭ ᱛᱟᱦᱮᱸ ᱠᱚᱜᱼᱟ, ᱛᱟᱦᱚᱞᱮᱧ ᱵᱩᱡᱷᱟᱹᱣ ᱠᱮᱭᱟ᱾ ᱟᱨ ᱱᱤᱛᱚᱜ ᱢᱟ ᱩᱱᱤ ᱥᱟᱶᱛᱮ ᱟᱡ ᱨᱮᱱ ᱜᱟᱛᱮ ᱢᱮᱱᱟᱭᱟ᱾ ᱟᱨ ᱱᱤᱛᱚᱜ ᱡᱩᱫᱤᱧ ᱵᱟᱝᱟ, ᱛᱟᱦᱚᱞᱮ ᱱᱤᱥᱪᱚᱭ ᱩᱱᱤ ᱤᱧ ᱥᱟᱶᱛᱮ ᱵᱨᱮᱠᱟᱯᱟ᱾ ᱟᱨ ᱚᱱᱟ ᱠᱚ ᱪᱤᱱᱛᱟᱹ ᱵᱟᱲᱟ ᱠᱟᱛᱮᱧ ᱢᱮᱱᱫᱟ, ᱡᱟᱦᱟᱸ ᱦᱩᱭᱩᱜᱼᱟ ᱦᱩᱭᱩᱜᱼᱟ, ᱤᱧᱤᱧ ᱢᱮᱛᱟ ᱫᱮᱭᱟ ᱦᱟᱛᱟᱣ ᱟᱢᱟ᱾ ᱛᱤᱥᱮᱢ ᱦᱟᱛᱟᱣᱤᱧᱟ? ᱟᱢ ᱡᱮᱫᱤᱱᱮᱢ ᱢᱮᱱᱟ ᱥᱮᱫᱤᱱ ᱜᱮ᱾ ᱛᱟᱦᱚᱞᱮ ᱱᱤᱛᱚᱝ ᱜᱮ ᱪᱚ᱾ ᱪᱮᱫ, ᱱᱤᱛᱚᱜ ᱜᱮ? ᱦᱮᱸ, ᱱᱤᱛᱚᱜ ᱜᱮ᱾ ᱟᱡ ᱨᱮᱱ ᱜᱟᱛᱮ ᱵᱟᱭ ᱢᱮᱱ ᱦᱚᱴᱚ ᱠᱟᱛᱮ ᱛᱟᱲᱟᱢ ᱞᱤᱧ ᱫᱷᱩᱨᱟᱹᱣ ᱮᱱᱟ᱾ ᱟᱨ ᱛᱟᱲᱟᱢ ᱛᱟᱲᱟᱢ ᱛᱮ ᱚᱴᱳ ᱴᱷᱮᱡ ᱞᱤᱧ ᱦᱮᱡ ᱮᱱᱟ᱾ ᱚᱴᱳ ᱨᱮ ᱫᱮᱡ ᱠᱟᱛᱮ ᱚᱴᱳ ᱵᱟᱞᱟᱭ ᱢᱮᱛᱟᱭ ᱠᱟᱱᱟ, "ᱱᱤᱭᱩ ᱢᱟᱨᱠᱮᱴ ᱤᱫᱤ ᱢᱮ᱾" ᱤᱧ ᱫᱚᱧ ᱢᱚᱱᱮ ᱠᱮᱫᱟ ᱦᱳᱭᱛᱳ ᱱᱤᱭᱩ ᱢᱟᱨᱠᱮᱴ ᱨᱮᱜᱮ ᱨᱤᱝ ᱫᱚᱭ ᱧᱮᱞ ᱦᱚᱴᱚ ᱠᱟᱫᱟ᱾ ᱟᱫᱚᱧ ᱢᱮᱱᱫᱟ ᱢᱚᱱᱮ ᱢᱚᱱᱮᱛᱮ ᱡᱮ ᱤᱧ ᱴᱷᱮᱱ ᱢᱟ ᱯᱚᱭᱥᱟ ᱵᱟᱹᱱᱩᱜ, ᱚᱱᱟ ᱠᱟᱛᱷᱟᱧ ᱞᱟᱹᱭᱟ ᱠᱤ ᱩᱱᱤ? ᱟᱫᱚ ᱚᱱᱟ ᱠᱟᱛᱷᱟ ᱞᱟᱹᱭ ᱦᱚᱧ ᱵᱚᱛᱚᱨᱚᱜ ᱠᱟᱱᱟ᱾ ᱚᱱᱟ ᱠᱚ ᱠᱟᱛᱷᱟ ᱪᱤᱱᱛᱟᱹ ᱪᱤᱱᱛᱟᱹ ᱛᱮᱜᱮ ᱱᱤᱭᱩ ᱢᱟᱨᱠᱮᱴ ᱞᱤᱧ ᱛᱤᱭᱳᱜ ᱠᱮᱫᱟ᱾ ᱱᱤᱭᱩ ᱢᱟᱨᱠᱮᱴ ᱨᱮ ᱵᱷᱟᱲᱟ ᱠᱚ ᱡᱚᱛᱚ ᱚᱴᱳ ᱨᱮᱱᱟᱜ ᱟᱡ ᱜᱮᱭ ᱮᱢ ᱠᱮᱫᱟ᱾ ᱛᱟᱯᱚᱨᱮ ᱩᱱᱤ ᱤᱧᱟᱹᱜ ᱛᱤ ᱥᱟᱵ ᱠᱟᱛᱮ ᱛᱟᱲᱟᱢᱮ ᱫᱷᱩᱨᱟᱹᱣ ᱮᱱᱟ ᱟᱨ ᱯᱷᱩᱴᱯᱟᱛ ᱫᱚᱠᱟᱱ ᱥᱮᱫ ᱮ ᱛᱟᱲᱟᱢ ᱤᱫᱤᱭᱮᱫᱟ᱾ ᱟᱨ ᱱᱚᱣᱟ ᱠᱚᱨᱮ ᱟᱭᱢᱟ ᱡᱤᱱᱤᱥ ᱠᱚ ᱟᱹᱠᱷᱨᱤᱧ ᱮᱫᱟ, ᱡᱮᱢᱚᱱ ᱞᱩᱛᱩᱨ ᱨᱮᱱᱟᱜ ᱪᱩᱲᱤ, ᱟᱱᱴᱤ, ᱟᱨᱚ ᱟᱭᱢᱟ ᱠᱤᱪᱷᱩ᱾ ᱡᱚᱛᱚᱣᱟᱜ ᱫᱟᱢ ᱜᱮ 50 ᱴᱟᱠᱟ ᱠᱷᱚᱱ ᱞᱟᱛᱟᱨ ᱥᱮᱫ ᱜᱮ᱾ ᱥᱮ ᱛᱚᱠᱷᱚᱱ ᱤᱧᱤᱧ ᱢᱮᱛᱟ ᱫᱮᱭᱟ, "ᱱᱚᱸᱰᱮ ᱫᱚ ᱪᱤᱠᱟᱹᱭ ᱞᱟᱹᱜᱤᱫ?" ᱪᱮᱫ ᱵᱮᱯᱟᱨ, ᱵᱟᱢ ᱦᱟᱛᱟᱣᱤᱧᱟ ᱥᱮ ᱪᱮᱫ? ᱩᱱᱤᱭᱟᱜ ᱠᱟᱛᱷᱟ ᱟᱸᱡᱚᱢ ᱛᱮ ᱢᱤᱫ ᱜᱷᱟᱹᱲᱤ ᱨᱮᱜᱮ ᱤᱧᱟᱹᱜ ᱢᱚᱱᱮ ᱨᱮᱱᱟᱜ ᱡᱚᱛᱚ ᱴᱮᱱᱥᱮᱱ ᱪᱟᱵᱟᱭᱮᱱᱟ᱾ ᱟᱥᱚᱞᱮ ᱩᱱᱤ ᱤᱧ ᱠᱮ ᱫᱚᱢᱮ ᱠᱩᱥᱤᱭᱤᱧ ᱛᱟᱦᱮᱱᱟ, ᱫᱚᱢᱮ ᱵᱤᱥᱥᱟᱹᱥᱤᱧ ᱛᱟᱦᱮᱱᱟ᱾ ᱤᱧ ᱴᱷᱮᱱ 35 ᱴᱟᱠᱟ ᱯᱚᱭᱥᱟ ᱢᱮᱱᱟᱜᱼᱟ᱾ ᱛᱟᱯᱚᱨᱮ ᱩᱱᱤ ᱫᱚᱠᱟᱱᱫᱟᱨᱮ ᱠᱩᱞᱤ ᱠᱮᱫᱮᱭᱟ, ᱛᱚᱲᱟ ᱫᱚ ᱛᱤᱱᱟᱹᱜ ᱴᱟᱠᱟ ᱡᱚᱲᱟ? 30 ᱴᱟᱠᱟ ᱡᱚᱲᱟ᱾ ᱫᱚᱠᱟᱱᱫᱟᱨ ᱠᱮ ᱟᱭᱢᱟ ᱟᱭᱢᱟ ᱥᱟᱨᱦᱟᱣ ᱢᱮᱱ ᱥᱟᱱᱟᱧ ᱠᱟᱱ ᱛᱟᱦᱮᱱᱟ᱾ ᱛᱚᱲᱟᱧ ᱦᱟᱛᱟᱣ ᱟᱫᱮᱭᱟ, ᱧᱤᱫᱟᱹ ᱡᱚᱢ ᱨᱮᱱᱟᱜ ᱯᱚᱭᱥᱟ ᱫᱚ ᱪᱟᱵᱟᱭᱮᱱᱟ᱾ ᱚᱱᱟ ᱛᱮᱫᱚ ᱠᱳᱱᱳ ᱯᱨᱚᱵᱞᱮᱢ ᱵᱟᱹᱪᱩᱜᱼᱟ᱾ ᱩᱱᱤᱭᱟᱜ ᱞᱟᱸᱫᱟ ᱜᱮ ᱤᱧ ᱴᱷᱮᱱ ᱫᱚ ᱟᱹᱰᱤ ᱢᱟᱨᱟᱝ ᱜᱮᱭᱟ᱾ ᱩᱱᱤ ᱟᱨ ᱤᱧ ᱫᱩᱲᱩᱵ ᱠᱟᱱᱟᱞᱤᱧ᱾ ᱩᱱᱤᱭᱟᱜ ᱠᱟᱴᱟ ᱨᱮ ᱚᱱᱟ ᱛᱚᱲᱟ ᱟᱹᱰᱤ ᱢᱚᱡᱽ ᱢᱟᱱᱟᱜ ᱠᱟᱱᱟ᱾ ᱩᱱᱤ ᱤᱧ ᱴᱷᱮᱱ ᱴᱮᱥᱟ ᱠᱟᱛᱮ ᱢᱤᱛᱟᱹᱧ ᱠᱟᱱᱟ, ᱯᱚᱭᱥᱟ ᱢᱮᱱᱟᱜ ᱛᱟᱢᱟ? ᱤᱧ ᱪᱩᱯᱪᱟᱯᱤᱧ ᱛᱷᱤᱨ ᱠᱟᱱᱟ, ᱪᱮᱫ ᱦᱚᱸ ᱵᱟᱹᱧ ᱢᱮᱱᱫᱟ᱾ ᱩᱱᱤ ᱵᱩᱡᱽ ᱫᱟᱲᱮᱭᱟᱫᱟ ᱡᱮ ᱩᱱᱤ ᱴᱷᱮᱱ ᱯᱚᱭᱥᱟ ᱵᱟᱹᱱᱩᱜᱼᱟ᱾ ᱟᱭᱟᱜ ᱵᱮᱜᱽ ᱠᱷᱚᱱ 2000 ᱴᱟᱠᱟ ᱩᱰᱩᱠ ᱠᱟᱛᱮ ᱢᱤᱛᱟᱹᱧ ᱠᱟᱱᱟ, ᱱᱮ, ᱱᱚᱣᱟ ᱯᱚᱭᱥᱟ ᱫᱚᱦᱚᱭ ᱢᱮ᱾ ᱱᱚᱣᱟ ᱞᱟᱦᱟ ᱨᱮᱦᱚᱸ ᱩᱱᱤ ᱴᱷᱮᱱ ᱠᱷᱚᱱ ᱟᱭᱢᱟ ᱯᱚᱭᱥᱟ ᱦᱟᱛᱟᱣ ᱦᱩᱭ ᱠᱟᱱᱟ, ᱚᱱᱟᱛᱮ ᱯᱚᱭᱥᱟ ᱦᱟᱛᱟᱣ ᱦᱚᱸ ᱞᱟᱡᱟᱣ ᱜᱮ ᱵᱩᱡᱩᱜ ᱠᱟᱱᱟ᱾ ᱚᱱᱟᱛᱮ ᱤᱧᱤᱧ ᱢᱮᱱᱫᱟ, ᱵᱟᱝ ᱵᱟᱝ, ᱵᱟᱹᱧ ᱦᱟᱛᱟᱣᱟ᱾ ᱣᱟᱦ, ᱟᱹᱰᱤᱢ ᱞᱟᱹᱴᱩ ᱦᱚᱲ ᱱᱟ ᱛᱚ᱾ ᱢᱮᱛᱟᱢ ᱠᱟᱹᱱᱟᱹᱧ, ᱱᱮ, ᱫᱚᱦᱚᱭ ᱢᱮ᱾ ᱠᱟᱛᱷᱟ ᱫᱚ ᱫᱷᱚᱢᱠᱟᱣ ᱵᱷᱟᱵᱮᱭ ᱢᱮᱱ ᱠᱮᱫᱟ, ᱚᱱᱟᱛᱮ ᱵᱟᱹᱧ ᱵᱟᱝ ᱫᱟᱲᱮᱭᱟᱫᱟ, ᱯᱚᱭᱥᱟᱧ ᱦᱟᱛᱟᱣ ᱠᱮᱫᱟ᱾ ᱵᱟᱨ ᱯᱮ ᱫᱤᱱ ᱦᱩᱭᱩᱜ ᱠᱟᱱ ᱨᱮᱦᱚᱸ ᱩᱱᱤ ᱤᱧ ᱜᱮ ᱵᱟᱭ ᱯᱷᱳᱱᱤᱧ ᱠᱟᱱᱟ᱾ ᱤᱧ ᱵᱟᱹᱧ ᱵᱩᱡᱽ ᱫᱟᱲᱮᱭᱟᱜ ᱠᱟᱱᱟ ᱪᱮᱠᱟᱣ ᱠᱟᱱᱟᱭ ᱪᱮᱠᱟ ᱵᱟᱝ᱾ ᱟᱨ ᱯᱷᱳᱱ ᱨᱮ ᱯᱚᱭᱥᱟ ᱦᱚᱸ ᱵᱟᱹᱱᱩᱜᱼᱟ ᱡᱮ ᱯᱷᱳᱱ ᱠᱟᱛᱮ ᱤᱧ ᱠᱩᱞᱤᱭᱮᱭᱟ᱾ ᱟᱨ ᱡᱟᱦᱟᱸ ᱯᱚᱭᱥᱟᱭ ᱮᱢᱟᱫᱤᱧ ᱛᱟᱦᱮᱱᱟ, ᱚᱱᱟ ᱢᱟ ᱦᱟᱱᱟ ᱱᱟᱣᱟ ᱦᱟᱛᱟᱣ ᱛᱮᱜᱮ ᱪᱟᱵᱟᱭᱮᱱ᱾ ᱦᱚᱴᱟᱛ ᱤᱧᱟᱹᱜ ᱯᱷᱳᱱ ᱥᱟᱰᱮᱭᱮᱱᱟ ᱟᱨ ᱨᱤᱥᱤᱵᱷ ᱠᱟᱛᱮ ᱜᱤᱧ ᱢᱮᱛᱟᱭ ᱠᱟᱱᱟ, "ᱪᱮᱫ ᱞᱮᱠᱟ ᱢᱮᱱᱟᱢᱟ?" ᱤᱧ ᱫᱚ ᱵᱷᱟᱞᱮ ᱜᱮ ᱢᱤᱱᱟᱹᱧᱟ᱾ ᱥᱚᱨᱤ᱾ ᱪᱮᱫ ᱨᱮᱱᱟᱜ? ᱵᱟᱨ ᱫᱤᱱ ᱠᱷᱚᱱ ᱟᱢ ᱥᱟᱶ ᱵᱟᱹᱧ ᱨᱚᱲ ᱠᱟᱫᱟ, ᱚᱱᱟᱛᱮ᱾ ᱟᱥᱚᱞᱮ ᱟᱞᱮ ᱚᱲᱟᱜ ᱨᱮ ᱫᱚᱢᱮ ᱡᱷᱟᱢᱮᱞᱟ ᱪᱟᱹᱞᱩᱜ ᱠᱟᱱᱟ, ᱚᱱᱟᱛᱮ᱾ ᱪᱮᱫ ᱡᱷᱟᱢᱮᱞᱟ? ᱵᱟᱯᱞᱟ ᱱᱤᱭᱮ ᱡᱷᱟᱢᱮᱞᱟ ᱪᱟᱹᱞᱩᱜ ᱠᱟᱱᱟ᱾ ᱚᱱᱟ ᱠᱟᱛᱷᱟ ᱟᱸᱡᱚᱢ ᱠᱟᱛᱮ ᱤᱧᱟᱹᱜ ᱢᱚᱱᱮ ᱨᱮ ᱪᱮᱫ ᱞᱮᱠᱟ ᱪᱚᱧ ᱵᱩᱡᱽ ᱠᱮᱫᱟ᱾ ᱛᱟᱨᱯᱚᱨᱮ ᱤᱧᱤᱧ ᱢᱮᱛᱟ ᱫᱮᱭᱟ, "ᱚᱠᱚᱭᱟᱜ ᱵᱟᱯᱞᱟ? ᱟᱢᱟᱜ ᱵᱟᱯᱞᱟ ᱥᱮ ᱪᱮᱫ?" ᱦᱮᱸ, ᱜᱟᱯᱟ ᱢᱮᱭᱟᱝ ᱤᱧᱟᱹᱜ ᱵᱟᱯᱞᱟ᱾ ᱚᱱᱟ ᱠᱟᱛᱷᱟ ᱟᱸᱡᱚᱢ ᱠᱟᱛᱮ ᱤᱧᱟᱹᱜ ᱢᱚᱪᱟ ᱠᱷᱚᱱ ᱪᱮᱫ ᱜᱮ ᱵᱟᱝ ᱛᱩᱫᱩᱜ ᱠᱟᱱᱟ, ᱪᱟᱯ ᱪᱩᱯᱤᱧ ᱛᱷᱤᱨ ᱠᱟᱱᱟ᱾ ᱛᱟᱨᱯᱚᱨᱮ ᱩᱱᱤᱭ ᱢᱮᱱᱫᱟ, ᱜᱟᱯᱟ ᱤᱧ ᱥᱟᱶ ᱢᱩᱪᱟᱹᱫ ᱫᱷᱟᱣ ᱞᱮᱠᱟᱢ ᱫᱮᱠᱷᱟᱜᱼᱟ? ᱚᱠᱟᱨᱮ? ᱡᱟᱦᱟᱸ ᱴᱷᱮᱱ ᱥᱚᱵ ᱥᱚᱢᱚᱭ ᱞᱟᱝ ᱧᱟᱯᱟᱢ ᱛᱟᱦᱮᱱ, ᱚᱸᱰᱮ᱾ ᱟᱪᱪᱷᱟ, ᱴᱷᱤᱠ ᱜᱮᱭᱟ᱾ ᱯᱷᱳᱱ ᱫᱚᱦᱚ ᱠᱟᱛᱮ ᱦᱚᱴᱟᱛ ᱤᱧ ᱧᱮᱞ ᱫᱟ ᱤᱧᱟᱹᱜ ᱛᱤ ᱨᱮ ᱫᱟᱜ ᱵᱩᱡᱩᱨ ᱠᱟᱱᱟ᱾ ᱥᱮᱨᱢᱟ ᱥᱮᱱ ᱠᱚᱭᱚᱜ ᱠᱟᱛᱮᱧ ᱧᱮᱞ ᱫᱟ ᱫᱟᱜ ᱛᱚ ᱵᱟᱝ ᱵᱩᱡᱩᱨ ᱠᱟᱱᱟ᱾ ᱩᱱᱟᱹᱜ ᱯᱚᱨᱮᱧ ᱵᱩᱡᱽ ᱠᱮᱫᱟ ᱚᱱᱟ ᱫᱚ ᱤᱧᱟᱹᱜ ᱢᱮᱫ ᱨᱮᱱᱟᱜ ᱢᱮᱫ ᱫᱟᱜ ᱠᱟᱱᱟ᱾ ᱤᱧ ᱠᱤᱢ ᱟᱸᱜᱮᱨ ᱫᱟᱲᱮᱭᱟᱹᱧᱟ? ᱩᱱᱤᱭᱟᱜ ᱠᱟᱛᱷᱟ ᱨᱮᱱᱟᱜ ᱡᱚᱵᱟᱵ ᱮᱢᱛᱮ ᱤᱧᱤᱧ ᱫᱤᱥᱟᱹ ᱠᱮᱫᱟ, ᱛᱤᱦᱤᱧ ᱟᱹᱭᱩᱵ ᱵᱮᱨ ᱢᱟ ᱤᱧ ᱵᱟᱹᱧ ᱡᱚᱢ ᱠᱟᱜ᱾ ᱡᱟᱦᱟᱸ ᱯᱚᱭᱥᱟ ᱡᱚᱢ ᱞᱟᱹᱜᱤᱫ ᱤᱧ ᱫᱚᱦᱚ ᱞᱮᱫᱟ, ᱚᱱᱟ ᱛᱮᱢᱟ ᱪᱟᱹᱠᱨᱤ ᱨᱮᱱᱟᱜ ᱯᱷᱚᱨᱚᱢ ᱤᱧ ᱮᱯᱞᱟᱭ ᱠᱟᱜ᱾ ᱟᱹᱰᱤ ᱵᱷᱟᱹᱞᱤ ᱵᱮᱛᱚᱱ ᱨᱮᱱᱟᱜ ᱪᱟᱹᱠᱨᱤᱧ ᱮᱯᱞᱟᱭ ᱠᱟᱫᱟ᱾ ᱟᱨ ᱱᱚᱣᱟ ᱪᱟᱹᱠᱨᱤ ᱡᱩᱫᱤ ᱦᱩᱭᱩᱜᱼᱟ, ᱛᱟᱦᱚᱞᱮ ᱤᱧ ᱵᱟᱵᱟ ᱤᱧ ᱜᱚᱜᱚ ᱥᱟᱢᱟᱝ ᱛᱮᱧ ᱪᱟᱞᱟᱣ ᱫᱟᱲᱮᱭᱟᱜᱼᱟ ᱟᱨ ᱩᱱᱤ ᱦᱚᱸ ᱟᱞᱮ ᱚᱲᱟᱜ ᱛᱮᱧ ᱤᱫᱤ ᱫᱟᱲᱮᱭᱟᱭᱟ᱾ ᱟᱥᱚᱞᱮ ᱟᱞᱮ ᱚᱲᱟᱜ ᱨᱮ ᱛᱷᱚᱲᱟ ᱡᱷᱚᱜᱽᱲᱟ ᱠᱷᱟᱹᱛᱤᱨ ᱟᱞᱮ ᱚᱲᱟᱜ ᱠᱷᱚᱱ ᱤᱧ ᱫᱚᱧ ᱫᱟᱹᱲ ᱠᱟᱫᱟ᱾ ᱤᱧ ᱢᱚᱱᱮ ᱢᱚᱱᱮ ᱛᱮᱧ ᱪᱤᱱᱛᱟᱹᱭᱮᱫᱟ, ᱱᱤᱛᱚᱜ ᱫᱚ ᱦᱳᱭᱛᱳ ᱫᱚᱢᱮ ᱫᱩᱞᱟᱹᱲ ᱦᱮᱱᱟᱜᱼᱟ, ᱚᱱᱟ ᱦᱚᱛᱮᱡ ᱛᱮ ᱱᱤᱛ ᱫᱚ ᱵᱷᱟᱹᱞᱤ ᱜᱮ᱾ ᱡᱚᱠᱷᱚᱱ ᱥᱚᱝᱥᱟᱨ ᱨᱮᱱᱟᱜ ᱚᱵᱷᱟᱵᱽ ᱯᱟᱲᱟᱜᱼᱟ, ᱥᱮ ᱛᱚᱠᱷᱚᱱ ᱩᱱᱤᱭ ᱢᱮᱱᱟ, "ᱟᱢ ᱴᱷᱮᱱ ᱵᱟᱯᱞᱟ ᱠᱟᱛᱮᱫ ᱜᱮ ᱵᱮᱠᱟᱨ᱾" ᱪᱮᱫ ᱪᱤᱠᱟᱹᱭᱮᱱᱟ? ᱪᱩᱯᱪᱟᱯᱮᱢ ᱛᱷᱤᱨ ᱠᱟᱱ ᱫᱚ? ᱵᱟᱝ, ᱤᱧ ᱡᱮ ᱵᱟᱝ ᱤᱧ ᱢᱮᱱᱟ, ᱚᱱᱟ ᱠᱟᱛᱷᱟ ᱩᱱᱤ ᱵᱟᱭ ᱟᱥᱟᱣ ᱟᱠᱟᱫ ᱛᱟᱦᱮᱱᱟ ᱤᱧ ᱴᱷᱮᱱ ᱠᱷᱚᱱ ᱫᱚ᱾ ᱛᱟᱨᱯᱚᱨᱮ ᱪᱟᱯᱪᱩᱯ ᱞᱤᱧ ᱛᱷᱤᱨ ᱠᱟᱱᱟ, ᱚᱠᱚᱭ ᱦᱚᱸ ᱪᱮᱫ ᱵᱟᱹᱞᱤᱧ ᱢᱮᱱᱫᱟ᱾ ᱛᱟᱨᱯᱚᱨᱮ ᱤᱧᱤᱧ ᱢᱮᱱᱫᱟ, "ᱤᱧ ᱫᱚᱧ ᱪᱟᱞᱟᱜ ᱠᱟᱱᱟ", ᱟᱨᱤᱧ ᱢᱮᱛᱟᱭ ᱠᱟᱱᱟ, ᱟᱢ ᱫᱚ ᱡᱟᱦᱟᱸᱭ ᱥᱟᱶ ᱵᱟᱯᱞᱟ ᱠᱚ ᱨᱮᱰᱤ ᱟᱠᱟᱫ ᱛᱟᱢᱟ, ᱟᱢ ᱟᱭᱳ ᱵᱟᱵᱟ ᱠᱩᱥᱤ ᱛᱮᱜᱮ ᱵᱟᱯᱞᱟ᱾ ᱚᱱᱟ ᱢᱮᱱ ᱠᱟᱛᱮ ᱩᱱᱤ ᱴᱷᱮᱱ ᱠᱷᱚᱱᱤᱧ ᱦᱤᱡᱩᱜ ᱞᱟᱹᱜᱤᱫ᱾ ᱩᱱᱤᱭᱟᱜ ᱢᱮᱫ ᱫᱟᱜ ᱵᱟᱝ ᱧᱮᱞ ᱦᱚᱛᱮᱡ ᱛᱮ, ᱚᱱᱟ ᱛᱮᱫᱚ ᱵᱟᱝ, ᱤᱧᱟᱹᱜ ᱢᱮᱫ ᱫᱟᱜ ᱪᱩᱠᱩᱭ ᱦᱚᱛᱮᱡ ᱛᱮ᱾ ᱤᱧ ᱫᱚᱢᱮ ᱥᱟᱨᱛᱷᱚᱯᱚᱨ ᱦᱩᱭᱩᱜ ᱛᱤᱧᱟᱹ᱾ ᱜᱟᱯᱟ ᱩᱱᱤᱭᱟᱜ ᱵᱟᱯᱞᱟ᱾ ᱛᱤᱦᱤᱧ ᱤᱧ ᱯᱚᱨᱤᱠᱠᱷᱟ ᱮᱢ ᱠᱟᱛᱮ ᱤᱧ ᱦᱮᱡ ᱠᱟᱱᱟ, ᱟᱨ ᱚᱱᱟ ᱪᱟᱹᱠᱨᱤ ᱧᱟᱢ ᱦᱚᱧ ᱧᱟᱢ ᱠᱟᱫᱟ᱾ ᱛᱟᱯᱚᱨᱮ ᱤᱧ ᱟᱭᱳ ᱯᱷᱳᱱ ᱠᱟᱛᱮ ᱤᱧ ᱢᱮᱛᱟ ᱫᱮᱭᱟ ᱡᱮ ᱪᱟᱹᱠᱨᱤᱧ ᱧᱟᱢ ᱠᱟᱫᱟ᱾ ᱛᱟᱯᱚᱨᱮ ᱩᱱᱤ ᱠᱮᱧ ᱯᱷᱳᱱ ᱫᱮᱭᱟ, ᱩᱱᱤ ᱤᱧᱟᱹᱜ ᱯᱷᱳᱱ ᱵᱟᱭ ᱨᱤᱥᱤᱵᱷ ᱞᱮᱫᱟ᱾ ᱤᱧ ᱢᱟ ᱪᱟᱹᱠᱨᱤᱧ ᱧᱟᱢ ᱠᱟᱜ, ᱱᱤᱛᱚᱜ ᱫᱚ ᱫᱟᱹᱲ ᱨᱮᱦᱚᱸ ᱠᱳᱱᱳ ᱯᱨᱚᱵᱞᱮᱢ ᱵᱟᱝ ᱦᱩᱭᱩᱜᱼᱟ᱾ ᱟᱥᱚᱞᱮ ᱤᱧᱟᱹᱜ ᱩᱱᱤ ᱯᱷᱳᱱ ᱵᱟᱭ ᱨᱤᱥᱤᱵᱷ ᱫᱟ, ᱦᱳᱭᱛᱳᱭ ᱡᱷᱩᱠᱟᱹᱲ ᱠᱟᱱᱟ, ᱚᱱᱟᱛᱮ ᱵᱟᱭ ᱨᱤᱥᱤᱵᱷ ᱫᱟ᱾ ᱯᱷᱳᱱ ᱵᱟᱭ ᱨᱤᱥᱤᱵᱷ ᱮᱫ ᱠᱷᱟᱹᱛᱤᱨ ᱤᱧ ᱟᱠᱚᱣᱟᱜ ᱫᱩᱣᱟᱹᱨ ᱥᱮᱱᱤᱧ ᱪᱟᱞᱟᱣ ᱮᱱᱟ᱾ ᱚᱸᱰᱮ ᱫᱚ ᱤᱧ ᱯᱨᱟᱭ ᱜᱤᱧ ᱪᱟᱞᱟᱜ ᱠᱟᱱ ᱛᱟᱦᱮᱱᱟ ᱩᱱᱤ ᱧᱮᱞ᱾ ᱤᱧ ᱫᱚᱢᱮ ᱧᱮᱞ ᱥᱟᱱᱟᱧ ᱠᱟᱱᱟ, ᱠᱤᱱᱛᱩ ᱵᱟᱭ ᱛᱩᱫᱩᱜ ᱠᱟᱱᱟ ᱵᱟᱨᱮᱱᱫᱟ ᱨᱮ᱾ ᱟᱭᱢᱟ ᱜᱷᱟᱹᱲᱤᱡ ᱯᱚᱨᱮ ᱵᱟᱨᱮᱱᱫᱟ ᱨᱮ ᱩᱰᱩᱠ ᱱᱟ᱾ ᱤᱧ ᱤᱥᱟᱹᱨᱟ ᱛᱮᱧ ᱢᱮᱛᱟ ᱫᱮᱭᱟ ᱡᱮ ᱯᱷᱳᱱ ᱨᱤᱥᱤᱵᱷ ᱢᱮ᱾ ᱯᱷᱳᱱ ᱵᱟᱭ ᱨᱤᱥᱤᱵᱷ ᱞᱮᱫᱟ᱾ ᱟᱫᱚᱧ ᱢᱚᱱᱮ ᱠᱮᱫᱟ ᱡᱚᱛᱚᱣᱟᱜ ᱜᱩᱲᱢᱟᱹᱴᱤ ᱪᱟᱵᱟᱭᱮᱱᱟ᱾ ᱤᱱᱟᱹ ᱯᱚᱨᱮ ᱩᱱᱠᱩ ᱚᱲᱟᱜ ᱠᱷᱚᱱ ᱢᱤᱫᱴᱮᱱ ᱠᱚᱲᱟ ᱜᱤᱫᱽᱨᱟᱹ ᱩᱰᱩᱠ ᱱᱟ, ᱢᱤᱫᱴᱮᱱ ᱠᱟᱨᱰ ᱮ ᱥᱟᱵ ᱫᱤᱧᱟ᱾ ᱤᱧᱤᱧ ᱢᱚᱱᱮ ᱠᱮᱫᱟ ᱩᱱᱤ ᱡᱟᱹᱱᱤᱡ ᱮ ᱞᱟᱹᱭ ᱫᱤᱧᱟ ᱟᱭᱟᱜ ᱵᱟᱯᱞᱟ᱾ ᱥᱟᱨᱟ ᱧᱤᱫᱟᱹ ᱨᱟᱜ ᱠᱟᱛᱮ ᱵᱷᱳᱨ ᱥᱚᱢᱚᱭ ᱤᱧ ᱡᱟᱹᱯᱤᱫ ᱠᱮᱫᱟ᱾ ᱮᱠᱫᱚᱢ ᱟᱹᱭᱩᱵ ᱵᱮᱨ ᱚᱵᱫᱤ᱾ ᱨᱮᱸᱜᱮᱡ ᱠᱟᱱᱟ ᱥᱮ, ᱚᱱᱟᱛᱮᱧ ᱵᱮᱨᱮᱫ ᱮᱱᱟ᱾ ᱟᱨ ᱨᱮᱸᱜᱮᱡ ᱛᱟᱦᱮᱱ ᱠᱷᱟᱱ ᱫᱚ ᱡᱟᱹᱯᱤᱫ ᱵᱟᱝ ᱦᱩᱭᱩᱜᱼᱟ᱾ ᱛᱚᱠᱷᱚᱱ ᱤᱧᱤᱧ ᱴᱷᱤᱠ ᱠᱮᱫᱟ, ᱛᱤᱦᱤᱧ ᱢᱟ ᱩᱱᱤᱭᱟᱜ ᱵᱟᱯᱞᱟ ᱠᱟᱱ, ᱩᱱᱤᱭᱟᱜ ᱵᱟᱯᱞᱟ ᱨᱮᱜᱮᱧ ᱡᱚᱢᱟ᱾ ᱥᱮ ᱛᱚᱠᱷᱚᱱ ᱩᱱᱤ ᱢᱤᱫᱴᱮᱱ ᱠᱚᱲᱟ ᱜᱤᱫᱽᱨᱟᱹ ᱠᱟᱨᱰ ᱮ ᱮᱢᱟᱫᱤᱧ ᱛᱟᱦᱮᱱᱟ, ᱚᱱᱟ ᱠᱟᱨᱰ ᱥᱮᱫ ᱢᱮᱫ ᱪᱟᱞᱟᱣ ᱮᱱᱟ᱾ ᱛᱚᱠᱷᱚᱱ ᱚᱱᱟ ᱞᱟᱲᱟ ᱠᱟᱛᱮᱧ ᱧᱮᱞ ᱮᱫᱟ, ᱞᱟᱲᱟ ᱠᱟᱛᱮᱧ ᱧᱮᱞ ᱮᱫᱟ ᱢᱤᱫᱴᱮᱱ ᱪᱤᱴᱷᱤ ᱟᱨ ᱠᱤᱪᱷᱩ ᱯᱚᱭᱥᱟ ᱢᱮᱱᱟᱜᱼᱟ᱾ ᱚᱱᱟ ᱪᱤᱴᱷᱤ ᱨᱮ ᱚᱞ ᱦᱮᱱᱟᱜᱼᱟ ᱡᱮ ᱟᱢ ᱱᱟᱣᱟ ᱟᱝᱨᱚᱵ ᱱᱟᱣᱟ ᱯᱮᱱ ᱟᱛᱮ ᱮᱢ ᱦᱤᱡᱩᱜᱼᱟ᱾ ᱛᱚᱠᱷᱚᱱᱤᱧ ᱢᱮᱱᱫᱟ ᱢᱚᱱᱮ ᱢᱚᱱᱮᱛᱮ, ᱯᱨᱚᱛᱷᱚᱢ ᱤᱧ ᱜᱮ ᱦᱚᱲ ᱠᱟᱹᱱᱟᱹᱧ ᱡᱟᱹᱱᱤᱡ ᱡᱟᱦᱟᱸᱭ ᱟᱭᱟᱜ ᱨᱮᱱ ᱜᱟᱨᱞᱯᱷᱨᱮᱱᱰ ᱵᱟᱯᱞᱟ ᱨᱮᱦᱚᱸ ᱟᱡ ᱨᱮᱱ ᱜᱟᱨᱞᱯᱷᱨᱮᱱᱰ ᱜᱮ ᱯᱚᱭᱥᱟᱭ ᱠᱩᱞᱟ᱾ ᱤᱧ ᱦᱚᱸ ᱥᱟᱹᱛ ᱵᱟᱹᱛ ᱠᱟᱛᱮ ᱤᱧ ᱪᱟᱞᱟᱣ ᱮᱱᱟ᱾ ᱟᱥᱚᱞᱮ ᱫᱚᱢᱮ ᱨᱮᱸᱜᱮᱡ ᱠᱟᱱᱟ ᱥᱮ, ᱚᱱᱟᱛᱮ ᱟᱫᱚᱧ ᱧᱮᱞ ᱮᱫᱟ ᱚᱠᱟ ᱥᱮᱫ ᱵᱷᱚᱡᱽ ᱮᱢᱚᱜ ᱠᱟᱱᱟ ᱠᱚ, ᱚᱱᱛᱮᱧ ᱪᱟᱞᱟᱣ ᱮᱱᱟ᱾ ᱧᱮᱞ ᱫᱟᱹᱧ ᱵᱷᱚᱡᱽ ᱠᱚ ᱪᱟᱹᱞᱩᱭᱮᱫᱟ᱾ ᱤᱧ ᱦᱚᱸ ᱡᱚᱢᱤᱧ ᱫᱩᱲᱩᱵ ᱮᱱᱟ᱾ ᱚᱠᱚᱭ ᱪᱚ ᱢᱤᱫ ᱦᱚᱲ ᱛᱟᱭᱚᱢ ᱥᱮᱫ ᱠᱷᱚᱡ ᱤᱧᱟᱹᱜ ᱠᱚᱞᱟᱨ ᱮ ᱥᱟᱵ ᱠᱮᱫᱟ᱾ ᱠᱚᱞᱟᱨ ᱮ ᱥᱟᱵ ᱠᱮᱫ ᱠᱷᱟᱡ ᱤᱧ ᱛᱟᱭᱚᱢ ᱥᱮᱱᱤᱧ ᱵᱮᱸᱜᱮᱫ ᱠᱮᱫᱟ᱾ ᱛᱚᱠᱷᱚᱱᱤᱧ ᱧᱮᱞᱮ ᱠᱟᱱᱟ ᱩᱱᱤ ᱢᱟ ᱤᱧ ᱨᱮᱱ ᱫᱩᱞᱟᱹᱲᱤᱭᱟᱹ ᱠᱟᱱ, ᱟᱹᱰᱤ ᱥᱟᱡᱟᱣ ᱜᱚᱡᱟᱣ ᱠᱟᱱᱟ᱾ ᱩᱱᱤ ᱧᱮᱞ ᱠᱟᱛᱮ ᱢᱚᱱᱮ ᱵᱟᱝ ᱦᱩᱭᱩᱜ ᱠᱟᱱᱟ ᱡᱮ ᱩᱱᱤᱭᱟᱜ ᱵᱟᱯᱞᱟ ᱦᱩᱭᱩᱜ ᱠᱟᱱᱟ᱾ ᱪᱚ᱾ ᱚᱠᱟᱛᱮ? ᱛᱤ ᱫᱚ ᱚᱱᱛᱚᱛᱚ ᱟᱹᱨᱩᱵᱚᱜ ᱢᱮ᱾ ᱚᱲᱟᱜ ᱠᱷᱚᱱᱤᱧ ᱟᱹᱨᱩᱵ ᱦᱮᱡ ᱠᱟᱱᱟ᱾ ᱛᱟᱯᱚᱨᱮ ᱩᱱᱤ ᱤᱧᱟᱹᱜ ᱛᱤ ᱥᱟᱵ ᱠᱟᱛᱮ ᱢᱤᱫᱴᱮᱱ ᱨᱩᱢᱮ ᱤᱫᱤ ᱠᱤᱫᱤᱧᱟ ᱟᱨ ᱚᱸᱰᱮᱭ ᱢᱤᱛᱟᱹᱧ ᱠᱟᱱᱟ, "ᱫᱩ, ᱯᱷᱨᱮᱥ ᱦᱤᱡᱩᱜ ᱢᱮ᱾" ᱟᱨ ᱦᱮᱡ ᱠᱟᱛᱮᱧ ᱧᱮᱞ ᱮᱫᱟ ᱟᱹᱰᱤᱜᱟᱱ ᱡᱚᱢᱟᱜ᱾ ᱤᱧ ᱚᱵᱟᱠ ᱠᱟᱛᱮᱧ ᱠᱩᱞᱤ ᱠᱮᱫᱮᱭᱟ, "ᱱᱚᱣᱟ ᱠᱚᱫᱚ ᱚᱠᱚᱭᱟᱜ ᱠᱟᱱᱟ?" ᱱᱚᱸᱰᱮ ᱫᱚ ᱟᱨ ᱚᱠᱚᱭ ᱢᱮᱱᱟᱜ ᱠᱚᱣᱟ? ᱤᱧ ᱦᱟᱱᱛᱮ ᱱᱟᱛᱮ ᱠᱚᱭᱚᱜ ᱠᱟᱛᱮᱧ ᱢᱮᱱ ᱠᱮᱫᱟ, "ᱩᱠᱩᱨ, ᱚᱠᱚᱭ ᱦᱚᱸᱛᱚ ᱵᱟᱹᱪᱩᱜ ᱠᱚᱣᱟ᱾" ᱛᱟᱦᱚᱞᱮ ᱟᱢ ᱞᱟᱹᱜᱤᱫ ᱠᱟᱱ ᱜᱮᱭᱟ, ᱡᱚᱢ ᱢᱮ᱾ ᱛᱷᱚᱲᱟ ᱞᱟᱸᱫᱟ ᱠᱟᱛᱮ ᱤᱧ ᱡᱚᱢᱤᱧ ᱫᱷᱩᱨᱟᱹᱣ ᱠᱟᱱᱟ᱾ ᱩᱱᱤᱧ ᱧᱮᱞᱮ ᱠᱟᱱᱟ ᱨᱟᱜ ᱫᱟ᱾ ᱡᱚᱢ ᱵᱚᱱᱫᱚ ᱠᱟᱛᱮᱧ ᱢᱮᱛᱟᱭ ᱠᱟᱱᱟ, "ᱪᱮᱫᱟᱜ ᱮᱢ ᱨᱟᱜ ᱫᱟ?" ᱤᱧ ᱵᱟᱹᱜᱤ ᱠᱟᱛᱮ ᱮᱢ ᱛᱟᱦᱮᱸ ᱫᱟᱲᱮᱭᱟᱜᱼᱟ ᱟᱢ? ᱩᱱᱤᱭᱟᱜ ᱠᱟᱛᱷᱟ ᱨᱮᱱᱟᱜ ᱡᱚᱵᱟᱵ ᱵᱟᱝ ᱮᱢ ᱠᱟᱛᱮ ᱟᱨᱚ ᱡᱚᱢᱤᱧ ᱫᱷᱩᱨᱟᱹᱣ ᱮᱱᱟ᱾ ᱛᱟᱯᱚᱨᱮ ᱩᱱᱤᱭ ᱢᱮᱱ ᱫᱟ, ᱡᱟᱦᱟᱸ ᱵᱟᱯᱞᱟ ᱠᱟᱨᱰ ᱤᱧ ᱠᱳᱞᱟᱢ ᱛᱟᱦᱮᱱᱟ, ᱚᱱᱟ ᱫᱚ ᱤᱧ ᱱᱟᱱᱟᱣᱟᱜ ᱠᱟᱱᱟ᱾ ᱢᱟᱱᱮ? ᱦᱮᱸ, ᱟᱥᱚᱞᱮ ᱤᱧ ᱧᱮᱞ ᱠᱚ ᱦᱮᱡ ᱞᱮᱱᱟ᱾ ᱤᱧ ᱫᱚ ᱵᱟᱝ ᱠᱚ ᱠᱩᱥᱤᱭᱟᱫᱤᱧᱟ᱾ ᱤᱧ ᱱᱟᱱᱟ ᱠᱚ ᱠᱩᱥᱤᱭᱟᱫᱮᱭᱟ, ᱩᱱᱤ ᱦᱚᱸ ᱩᱱᱤ ᱠᱚᱲᱟ ᱜᱮᱭ ᱠᱩᱥᱤᱭᱟᱫᱮᱭᱟ᱾ ᱟᱫᱚ ᱩᱱᱠᱤᱱᱟᱜ ᱜᱮ ᱵᱟᱯᱞᱟ᱾ ᱩᱱᱤᱭᱟᱜ ᱠᱟᱛᱷᱟ ᱟᱸᱡᱚᱢ ᱠᱟᱛᱮ ᱤᱧ ᱚᱵᱟᱠ ᱜᱤᱧ ᱠᱚᱭᱚᱜ ᱠᱟᱫᱮᱭᱟ᱾ ᱩᱱᱤ ᱟᱭᱟᱜ ᱢᱮᱫ ᱫᱟᱜ ᱡᱚᱜ ᱠᱟᱛᱮ ᱤᱧ ᱵᱟᱹᱧ ᱡᱚᱢᱮᱫ ᱛᱮ ᱩᱱᱤ ᱤᱧᱟᱹᱜ ᱯᱞᱮᱴ ᱟᱡ ᱥᱮᱫ ᱚᱨ ᱠᱟᱛᱮ ᱮ ᱢᱮᱱᱫᱟ, ᱦᱟᱭ ᱢᱮ᱾ ᱤᱧᱤᱧ ᱦᱟᱸ ᱠᱮᱫᱟ ᱟᱨ ᱤᱧᱤᱧ ᱪᱤᱱᱛᱟᱹᱭᱮᱫᱟ, ᱩᱱᱤ ᱴᱷᱮᱱ ᱠᱷᱚᱱ ᱥᱟᱺᱜᱤᱧ ᱛᱟᱦᱮᱸ ᱫᱚ ᱥᱟᱹᱨᱤᱱᱟᱜ ᱜᱮ ᱤᱧᱟᱹᱜ ᱫᱚ ᱫᱚᱢᱮ ᱠᱚᱥᱴᱚ ᱦᱩᱭᱩᱜ ᱛᱤᱧᱟᱹ᱾ ᱠᱚᱭᱮᱠ ᱫᱤᱱ ᱯᱚᱨᱮ ᱪᱟᱹᱠᱨᱤ ᱨᱮᱧ ᱡᱚᱭᱮᱱ ᱠᱮᱫᱟ᱾ ᱛᱟᱯᱚᱨᱮ ᱚᱲᱟᱜ ᱤᱧ ᱪᱟᱞᱟᱣᱱᱟ᱾ ᱚᱲᱟᱜ ᱨᱮ ᱪᱟᱞᱟᱣ ᱠᱟᱛᱮ ᱤᱧ ᱟᱭᱳ ᱵᱟᱵᱟ ᱢᱟ ᱟᱹᱰᱤ ᱨᱟᱹᱥᱠᱟᱹ, ᱟᱹᱰᱤ ᱠᱩᱥᱤ᱾ ᱛᱟᱯᱚᱨᱮ ᱤᱧ ᱟᱭᱳ ᱤᱧ ᱞᱟᱹᱜᱤᱫ ᱵᱟᱹᱦᱩ ᱯᱟᱸᱡᱟᱭ ᱫᱷᱩᱨᱟᱹᱣᱱᱟ᱾ ᱛᱟᱯᱚᱨᱮ ᱤᱧ ᱤᱧ ᱟᱭᱳ ᱠᱮᱧ ᱢᱮᱛᱟᱭ ᱠᱟᱱᱟ, "ᱟᱭᱳ, ᱢᱤᱫᱴᱮᱱ ᱠᱩᱲᱤ ᱜᱤᱫᱽᱨᱟᱹ ᱠᱮ ᱤᱧ..." ᱟᱨ ᱵᱟᱝ ᱢᱮᱱ ᱦᱩᱭᱩᱜ ᱛᱟᱢᱟ ᱵᱟᱹᱵᱩ, ᱟᱢᱟᱜ ᱠᱩᱥᱤᱛᱮ ᱟᱞᱮᱭᱟᱜ ᱦᱚᱸ ᱠᱩᱥᱤ᱾ ᱛᱟᱯᱚᱨᱮ ᱟᱞᱮ ᱚᱲᱟᱜ ᱨᱮᱱ ᱦᱚᱲ ᱩᱱᱠᱩ ᱚᱲᱟᱜ ᱨᱮᱠᱚ ᱪᱟᱞᱟᱣᱱᱟ᱾ ᱛᱟᱯᱚᱨᱮ ᱠᱩᱥᱤᱭᱮᱱᱟ ᱠᱚ ᱡᱚᱛᱚ ᱦᱚᱲ ᱜᱮ, ᱴᱷᱤᱠ ᱜᱮ ᱵᱟᱯᱞᱟ ᱦᱚᱸ ᱦᱩᱭᱱᱟ᱾ ᱛᱟᱯᱚᱨᱮ... ᱮᱭ, ᱠᱤᱪᱷᱩ ᱴᱟᱠᱟ ᱫᱮᱱ ᱥᱮ ᱜᱚ᱾ ᱤᱧ ᱴᱷᱮᱱ ᱫᱚ ᱯᱚᱭᱥᱟ ᱵᱟᱹᱪᱩᱜᱼᱟ᱾ ᱢᱟᱱᱮ ᱪᱮᱫ? ᱦᱚᱞᱟ ᱜᱮᱛᱚ ᱟᱢᱟᱜ ᱢᱟᱱᱤ ᱵᱮᱜᱽ ᱨᱮ ᱟᱭᱢᱟ ᱯᱚᱭᱥᱟᱧ ᱧᱮᱞ ᱠᱮᱫᱟ᱾ ᱞᱟᱭᱤᱯᱷ ᱨᱮ ᱟᱹᱰᱤ ᱞᱟᱹᱴᱩᱧ ᱵᱷᱩᱞ ᱠᱟᱫᱟ ᱟᱢ ᱠᱮ ᱵᱟᱯᱞᱟ ᱠᱟᱛᱮ᱾ ᱚᱱᱟ ᱠᱟᱛᱷᱟ ᱟᱸᱡᱚᱢ ᱠᱟᱛᱮ ᱩᱱᱤ ᱪᱟᱯᱪᱩᱯᱮ ᱛᱷᱤᱨ ᱠᱟᱱᱟ᱾ ᱤᱧ ᱡᱟᱦᱟᱸᱭ ᱫᱚᱢᱮᱧ ᱫᱩᱞᱟᱹᱲᱟᱭᱟ, ᱩᱱᱤ ᱚᱱᱟ ᱠᱟᱛᱷᱟᱭ ᱢᱤᱛᱟᱹᱧᱟ, ᱩᱱᱤ ᱵᱟᱭ ᱟᱥᱟᱣ ᱟᱠᱟᱫ ᱛᱟᱦᱮᱱᱟ᱾ ᱛᱟᱯᱚᱨᱮᱭ ᱢᱤᱛᱟᱹᱧ ᱠᱟᱱᱟ, ᱦᱮᱸ, ᱟᱢ ᱱᱚᱣᱟ ᱠᱟᱛᱷᱟᱢ ᱢᱮᱱ ᱫᱟᱲᱮᱭᱟᱫᱟ? ᱢᱟᱱᱮ, ᱟᱢ ᱥᱟᱶ ᱡᱚᱠᱷᱚᱱᱤᱧ ᱫᱩᱞᱟᱹᱲᱮᱫ ᱛᱟᱦᱮᱱᱟ, ᱛᱚᱠᱷᱚᱱ ᱫᱚ ᱟᱢ ᱯᱚᱭᱥᱟᱢ ᱤᱢᱟᱹᱧ ᱠᱟᱱ ᱛᱟᱦᱮᱱᱟ, ᱟᱨ ᱱᱤᱛᱚᱜ ᱤᱧ ᱵᱟᱯᱞᱟᱭᱮᱱ ᱠᱷᱟᱡ ᱟᱢ ᱤᱧ ᱯᱚᱭᱥᱟᱢ ᱠᱚᱭᱤᱧ ᱠᱟᱱᱟ᱾ ᱟᱢ ᱥᱟᱶ ᱥᱟᱨᱟ ᱡᱤᱵᱚᱱᱤᱧ ᱫᱩᱞᱟᱹᱲ ᱞᱮᱠᱷᱟᱱ ᱜᱮ ᱵᱷᱟᱹᱞᱤ ᱦᱩᱭ ᱠᱚᱜᱼᱟ᱾ ᱠᱚᱧᱡᱩᱥ ᱜᱮ ᱱᱮᱜᱼᱮ᱾ ᱟᱢ ᱦᱚᱸᱢ ᱠᱚᱧᱡᱩᱥ ᱠᱟᱱᱟ᱾ ᱟᱢ ᱤᱧ ᱠᱮ ᱞᱟᱦᱟᱛᱮ ᱞᱮᱠᱟ ᱯᱚᱭᱥᱟ ᱵᱟᱢ ᱤᱢᱟᱹᱧ ᱠᱟᱱᱟ᱾ ᱱᱤᱛᱚᱜ ᱫᱚ ᱱᱟᱥᱮᱱᱟᱜ ᱞᱟᱸᱫᱟ ᱠᱟᱛᱮᱢ ᱢᱮᱱᱫᱟ᱾ ᱛᱟᱲᱟᱛᱟᱲᱤ ᱫᱮᱱ ᱥᱮ ᱯᱚᱭᱥᱟ᱾ ᱤᱧ ᱢᱟᱱᱤ ᱵᱮᱜᱽ ᱤᱧ ᱮᱢᱟ ᱫᱮᱭᱟ᱾ ᱩᱱᱤ ᱯᱚᱭᱥᱟ ᱦᱟᱛᱟᱣ ᱠᱟᱛᱮ ᱤᱧ ᱠᱮ ᱢᱤᱫᱴᱮᱱ ᱠᱤᱥ ᱮᱢ ᱦᱚᱴᱚ ᱠᱟᱛᱮ ᱤᱧ ᱟᱭᱳ ᱵᱟᱡᱟᱨᱮ ᱤᱫᱤ ᱠᱮᱫᱮᱭᱟ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱫᱟ ᱛᱚ ᱢᱤᱫᱴᱟᱝ ᱞᱟᱭᱤᱠ ᱟᱜ ᱯᱮ, ᱢᱤᱫᱴᱟᱝ ᱠᱚᱢᱮᱱᱴ ᱟᱜ ᱯᱮ, ᱟᱨ ᱱᱚᱣᱟ ᱪᱮᱱᱮᱞ ᱨᱮ ᱚᱠᱚᱭ ᱠᱚ ᱡᱩᱫᱤ ᱯᱮ ᱱᱟᱣᱟ ᱜᱮᱭᱟ ᱛᱚ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾